ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱠᱤᱪᱷᱩ ᱜᱟᱱ ᱥᱚᱨᱴ ᱠᱚᱥᱪᱮᱱ ᱮᱱᱰ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱵᱟᱞᱮ ᱜᱤᱫᱽᱨᱟᱹ ᱠᱚ ᱜᱚᱡ ᱞᱮᱱᱠᱷᱟᱱ ᱪᱮᱫᱟᱜ ᱢᱟᱛᱠᱚᱢ ᱵᱩᱴᱟᱹ ᱨᱮᱠᱚ ᱛᱚᱯᱟ ᱠᱚᱣᱟ? ᱛᱮᱞᱟ, ᱢᱟᱛᱠᱚᱢ ᱵᱩᱴᱟᱹ ᱫᱚ ᱡᱟᱱᱟᱢ ᱟᱭᱳ ᱥᱚᱢᱟᱱᱟᱜ ᱠᱟᱱᱟ, ᱚᱸᱰᱮ ᱫᱚ ᱥᱤᱥᱤᱨᱡᱚᱱᱤᱡ ᱮ ᱛᱟᱦᱮᱱᱟ, ᱚᱱᱟ ᱛᱮᱵᱚ ᱛᱚᱯᱟ ᱠᱚᱣᱟ᱾ ᱤᱱᱟᱹ ᱛᱟᱭᱚᱢ, ᱜᱳᱞ ᱠᱷᱚᱸᱰ ᱨᱮᱫᱚ ᱚᱠᱟ ᱚᱠᱛᱚ ᱨᱮ ᱟᱨ ᱪᱳᱣᱠᱟ ᱠᱷᱚᱸᱰ ᱨᱮᱫᱚ ᱚᱠᱟ ᱚᱠᱛᱮ ᱨᱮ ᱫᱟᱲᱮ ᱠᱚ ᱵᱚᱸᱜᱟ ᱠᱚᱣᱟ? ᱛᱮᱞᱟ, ᱜᱳᱞ ᱠᱷᱚᱸᱰ ᱨᱮᱫᱚ ᱢᱟᱜ ᱢᱚᱬᱮ, ᱵᱟᱦᱟ ᱚᱠᱛᱮ ᱠᱚᱨᱮ ᱠᱚ ᱵᱚᱸᱜᱟ ᱠᱚᱣᱟ ᱟᱨ ᱵᱟᱹᱠᱤ ᱚᱠᱛᱮ ᱨᱮ ᱜᱚᱴ ᱥᱮ ᱪᱳᱣᱠᱟ ᱠᱷᱚᱸᱰ ᱨᱮᱠᱚ ᱵᱚᱸᱜᱟ ᱠᱚᱣᱟ᱾ ᱢᱟᱞᱛᱤ ᱦᱳᱲᱳ ᱫᱚ ᱪᱮᱫ ᱦᱳᱲᱳ? ᱛᱮᱞᱟ, ᱵᱟᱯᱞᱟ ᱟᱨ ᱥᱟᱹᱜᱩᱱ ᱪᱟᱞᱟᱜ ᱞᱟᱦᱟ ᱵᱚᱸᱜᱟ ᱚᱲᱟᱜ ᱵᱷᱤᱛᱨᱤ ᱨᱮ ᱦᱳᱲᱳ ᱥᱚᱝᱥᱟᱨ ᱥᱟᱹᱠᱷᱤ ᱦᱚᱴᱚ ᱠᱟᱜᱼᱟ ᱵᱚᱱ, ᱚᱱᱟᱜᱮ ᱢᱟᱞᱛᱤ ᱦᱳᱲᱳ᱾ ᱱᱮᱠᱥᱴ ᱠᱩᱠᱞᱤ, ᱠᱟᱨᱟᱢ ᱵᱚᱸᱜᱟ ᱨᱮ ᱵᱟᱨᱭᱟ ᱠᱟᱨᱟᱢ ᱰᱟᱹᱨ ᱫᱚ ᱪᱮᱫᱟᱜ ᱵᱚ ᱵᱤᱫᱟ? ᱛᱮᱞᱟ, ᱠᱟᱨᱟᱢ ᱵᱚᱸᱜᱟ ᱢᱮᱱᱛᱮ ᱫᱚ ᱫᱷᱚᱨᱚᱢ ᱴᱷᱟᱹᱠᱩᱨ ᱟᱨ ᱞᱚᱠᱠᱷᱤ ᱫᱮᱵᱤ ᱟᱹᱠᱤᱱ ᱜᱮ ᱛᱤᱨᱤ ᱯᱩᱨᱩᱥ ᱠᱟᱱᱟ ᱠᱤᱱ᱾ ᱚᱱᱟ ᱦᱤᱛ ᱛᱮᱜᱮ ᱵᱟᱨᱭᱟ ᱠᱟᱨᱟᱢ ᱰᱟᱹᱨ ᱵᱚ ᱵᱤᱫᱟ᱾ ᱥᱮᱸᱫᱽᱨᱟ ᱜᱤᱨᱟᱹ ᱫᱚ ᱚᱠᱚᱭᱮ ᱟᱥᱮᱱ ᱟᱲᱟᱜᱟ? ᱛᱮᱞᱟ, ᱥᱮᱸᱫᱽᱨᱟ ᱜᱤᱨᱟᱹ ᱫᱚ ᱯᱤᱲ ᱜᱚᱰᱮᱛ ᱥᱟᱨᱡᱚᱢ ᱰᱷᱟᱹᱨᱣᱟᱹᱜ ᱨᱮ ᱟᱠᱟ ᱠᱟᱛᱮ ᱦᱟᱴ ᱯᱟᱛᱟ ᱠᱚᱨᱮ ᱢᱟᱹᱡᱷᱤ ᱠᱚᱭ ᱪᱟᱞ ᱟᱠᱚᱣᱟ᱾ ᱵᱟᱯᱞᱟ ᱨᱮ ᱥᱤᱸᱫᱩᱨ ᱫᱟᱱ ᱚᱠᱛᱮ ᱵᱟᱹᱦᱩ ᱠᱩᱲᱤ ᱪᱮᱫᱟᱜ ᱮ ᱴᱩᱴᱩᱨᱤ ᱠᱚᱜᱼᱟ? ᱛᱮᱞᱟ, ᱞᱤᱴᱟᱹ ᱜᱚᱰᱮᱛ ᱯᱤᱞᱪᱩ ᱦᱟᱲᱟᱢ ᱯᱤᱞᱪᱩ ᱵᱩᱲᱦᱤ ᱵᱟᱯᱞᱟ ᱨᱮ ᱵᱚᱭᱦᱟ ᱠᱤᱱ ᱧᱮᱯᱮᱞ ᱫᱤᱥᱟᱹ ᱟᱨ ᱥᱚᱨᱚᱢ ᱵᱷᱮᱫ ᱞᱟᱹᱜᱤᱫ ᱯᱤᱞᱪᱩ ᱵᱩᱰᱷᱤ ᱴᱩᱴᱩᱨᱤ ᱦᱚᱪᱚ ᱞᱮᱫᱮᱭᱟᱭ᱾ ᱚᱱᱟ ᱦᱮᱣᱟ ᱜᱮ ᱱᱤᱛᱚᱜ ᱦᱚᱸ ᱢᱮᱱᱟᱜᱼᱟ᱾ ᱜᱚᱥᱟᱲᱮ ᱵᱚᱸᱜᱟ ᱫᱚ ᱚᱠᱚᱭ ᱵᱚᱸᱜᱟ ᱟᱨ ᱪᱮᱫᱟᱜ ᱥᱩᱠᱨᱤ ᱫᱟᱲᱮ ᱵᱚ ᱮᱢᱟᱭᱟ? ᱛᱮᱞᱟ, ᱢᱟᱨᱟᱝ ᱵᱩᱨᱩᱣᱟᱜ ᱜᱮ ᱫᱚᱥᱟᱨ ᱧᱩᱛᱩᱢ ᱜᱚᱥᱟᱲᱮ᱾ ᱡᱟᱦᱮᱨ ᱛᱷᱟᱱ ᱨᱮ ᱨᱩᱢ ᱵᱚᱸᱜᱟ ᱠᱟᱛᱮ ᱵᱚᱱ ᱦᱚᱦᱚᱣᱟᱭ ᱫᱚ, ᱚᱱᱟ ᱯᱟᱣᱱᱟ ᱜᱮ ᱮᱴᱟᱜ ᱛᱷᱟᱱ ᱨᱮ ᱥᱩᱠᱨᱤ ᱵᱚᱱ ᱮᱢᱟᱭᱟ᱾ ᱵᱚᱸᱜᱟ ᱵᱩᱨᱩ ᱡᱚᱠᱷᱚᱱ ᱪᱮᱫᱟᱜ ᱜᱳᱞ ᱜᱮ ᱡᱚᱡᱚᱢ ᱥᱮᱫ ᱛᱮᱵᱚᱱ ᱜᱩᱨᱤᱡ ᱟᱹᱪᱩᱨᱟ? ᱛᱮᱞᱟ, ᱫᱷᱟᱹᱨᱛᱤ ᱟᱭᱳᱣᱟᱜ ᱥᱤᱨᱡᱚᱱ ᱥᱟᱱᱟ ᱟᱥᱟᱛᱮ ᱥᱤᱧ ᱪᱟᱸᱫᱚ ᱛᱟᱞᱟᱨᱮ ᱜᱳᱞᱟᱠᱟᱨ ᱛᱮ ᱪᱩᱢᱟᱹᱲᱟᱭᱮ ᱠᱟᱱᱟᱭ᱾ ᱯᱟᱪᱷᱮ ᱱᱟᱠᱷᱟ ᱥᱮᱫ ᱠᱷᱚᱱ ᱥᱟᱢᱟᱝ ᱥᱮᱫ, ᱚᱱᱟ ᱦᱤᱛ ᱜᱮ ᱜᱩᱨᱤᱡ ᱡᱚᱠᱷᱮ ᱜᱩᱞᱟᱹᱴ ᱜᱮᱵᱚ ᱟᱹᱪᱩᱨᱟ᱾ ᱫᱷᱟᱹᱭ ᱵᱩᱲᱦᱤ ᱪᱮᱫᱟᱜ ᱟᱧᱪᱟᱨ ᱥᱟᱹᱲᱤ ᱛᱮ ᱰᱷᱟᱞ ᱫᱟᱱᱟᱝ ᱠᱟᱛᱮ ᱱᱟᱹᱨ ᱮ ᱛᱚᱯᱟᱭᱟ? ᱛᱮᱞᱟ, ᱩᱱᱤ ᱱᱟᱣᱟ ᱜᱤᱫᱽᱨᱟᱹ ᱫᱚ ᱫᱷᱟᱹᱨᱛᱤ ᱨᱮ ᱟᱨ ᱵᱚᱸᱜᱟ ᱵᱩᱨᱩ ᱴᱷᱮᱱ ᱦᱚᱸ ᱵᱟᱭ ᱞᱮᱠᱷᱟ ᱟᱠᱟᱱ ᱟᱨ ᱟᱡ ᱫᱚ ᱜᱤᱫᱽᱨᱟᱹ ᱥᱟᱶᱛᱮ ᱵᱟᱭ ᱞᱮᱠᱷᱟᱜ ᱠᱟᱱᱟ, ᱚᱱᱟᱛᱮ ᱟᱧᱪᱟᱨ ᱛᱮ ᱫᱟᱱᱟᱝ ᱠᱟᱛᱮ ᱛᱚᱯᱟᱭᱟ᱾ ᱢᱩᱪᱟᱹᱫ ᱠᱩᱠᱞᱤ, ᱠᱳᱞᱠᱟᱛᱟ ᱥᱮᱨᱢᱟ ᱟᱲᱟᱝ ᱥᱮ ᱟᱠᱟᱥᱵᱟᱱᱤ ᱠᱷᱚᱱ ᱥᱟᱱᱛᱟᱲᱤ ᱛᱮ ᱯᱳᱭᱞᱳ ᱚᱠᱚᱭᱮ ᱥᱮᱨᱮᱧ ᱞᱮᱫᱟ? ᱛᱮᱞᱟ, ᱚᱱᱤᱞ ᱠᱩᱢᱟᱨ ᱠᱚᱭᱰᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱤᱦᱤᱧ ᱫᱚ ᱱᱚᱰᱮ ᱜᱮ ᱢᱩᱪᱟᱹᱫ ᱮᱱᱟ᱾